ᱢᱚᱡᱽ ᱠᱟᱹᱢᱤ ᱨᱮ ᱩᱱᱟᱹᱜ ᱵᱟᱢ ᱵᱷᱟᱭᱨᱟᱞᱚᱜ, ᱢᱚᱡᱽ ᱠᱟᱹᱢᱤ ᱨᱮ ᱩᱱᱟᱹᱜ ᱵᱟᱢ ᱵᱷᱟᱭᱨᱟᱞᱚᱜ, ᱵᱟᱹᱲᱤᱡ ᱮᱢ ᱠᱟᱹᱢᱤ ᱞᱮᱠᱷᱟᱡ ᱢᱤᱫ ᱜᱷᱟᱹᱲᱤ ᱛᱮᱢ ᱵᱷᱟᱭᱨᱟᱞᱚᱜ᱾ ᱤᱧᱟᱹᱜ ᱧᱩᱛᱩᱢ ᱠᱟᱱᱟ ᱵᱟᱵᱞᱩ ᱴᱩᱰᱩ ᱟᱨ ᱟᱯᱮ ᱯᱮ ᱧᱮᱞ ᱮᱫᱟ ANH news Bihar. ᱱᱤᱭᱟᱹ ᱠᱷᱚᱵᱚᱨ ᱫᱚ ᱵᱟᱲᱟᱭ ᱜᱮᱭᱟ ᱯᱮ, ᱜᱷᱩᱨᱞᱟᱹᱜ ᱠᱟᱱᱟ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ, ᱚᱠᱟ ᱠᱚᱨᱮ ᱟᱵᱚ ᱥᱟᱱᱛᱟᱞ ᱥᱚᱢᱟᱡᱽ ᱦᱮᱱᱟᱜ ᱠᱚ, ᱚᱸᱰᱮ ᱚᱸᱰᱮ ᱯᱩᱨᱟᱹ ᱜᱷᱩᱨᱞᱟᱹᱣ ᱵᱟᱲᱟᱭ ᱠᱟᱱᱟ᱾ ᱪᱮᱫ ᱜᱷᱩᱨᱞᱟᱹᱣ ᱵᱟᱲᱟᱭ ᱠᱟᱱᱟ? ᱢᱤᱫᱴᱮᱱ ᱵᱷᱟᱭᱨᱟᱥ ᱜᱷᱩᱨᱞᱟᱹᱣ ᱵᱟᱲᱟᱭ ᱠᱟᱱᱟ᱾ ᱵᱷᱟᱭᱨᱟᱥ ᱪᱮᱫ? ᱢᱤᱫᱴᱮᱱ ᱧᱩᱛᱩᱢᱟᱱ ᱵᱷᱟᱭᱨᱟᱥ᱾ ᱪᱮᱫ ᱠᱟᱱ ᱧᱩᱛᱩᱢᱟᱱ ᱦᱮᱱᱟᱜᱼᱟ? ᱢᱚᱧᱡᱩ ᱢᱩᱨᱢᱩ ᱵᱷᱟᱭᱨᱟᱥ᱾ ᱚᱱᱠᱟ ᱵᱷᱟᱭᱨᱟᱞᱚᱜ ᱠᱟᱱᱟ, ᱚᱱᱠᱟ ᱫᱟᱹᱲᱚᱜ ᱠᱟᱱᱟ᱾ ᱟᱭᱢᱟ ᱞᱮᱠᱟᱱ ᱤᱭᱩᱴᱩᱵᱟᱨ ᱠᱚ ᱵᱮᱱᱟᱣ ᱠᱟᱫᱟ ᱩᱱᱤ ᱵᱟᱨᱮᱛᱮ, ᱩᱱᱤ ᱠᱚ ᱮᱜᱮᱨ ᱫᱮᱭᱟ, ᱚᱠᱚᱭ ᱫᱚᱠᱚ ᱪᱤᱠᱟᱹᱭ ᱫᱮᱭᱟ, ᱟᱭᱢᱟ ᱞᱮᱠᱟᱱ ᱠᱟᱛᱷᱟ ᱠᱟᱱᱟ᱾ ᱧᱮᱞ ᱯᱮ, ᱞᱟᱦᱟᱛᱮ ᱩᱱᱟᱹᱜ ᱵᱷᱟᱭᱨᱟᱞ ᱵᱟᱭ ᱛᱟᱦᱮᱸ ᱠᱟᱱᱟ ᱢᱚᱧᱡᱩ ᱢᱩᱨᱢᱩ, ᱩᱱᱟᱹᱜ ᱵᱷᱟᱭᱨᱟᱞ ᱞᱟᱦᱟᱛᱮ ᱵᱟᱭ ᱛᱟᱦᱮᱸ ᱠᱟᱱᱟ᱾ ᱱᱤᱛᱚᱜ ᱡᱚᱵᱮ ᱵᱟᱹᱲᱤᱡ ᱮ ᱠᱟᱹᱢᱤ ᱠᱮᱫᱟ, ᱱᱤᱛᱚᱜ ᱦᱟᱨᱮᱠᱟᱜ ᱢᱚᱪᱟ ᱨᱮ, ᱦᱟᱨᱮᱠᱟᱜ ᱛᱷᱚᱛᱱᱟ ᱨᱮ, ᱪᱮᱫᱟᱜ ᱛᱷᱚᱛᱱᱟᱧ ᱨᱚᱲ ᱮᱫᱟ? ᱞᱟᱦᱟᱛᱮ ᱩᱱᱟᱹᱜ ᱵᱷᱟᱭᱨᱟᱞ ᱵᱟᱭ ᱛᱟᱦᱮᱸ ᱠᱟᱱᱟ᱾ ᱡᱚᱵᱮ ᱵᱟᱹᱲᱤᱡ ᱮ ᱠᱟᱹᱢᱤ ᱠᱮᱫᱟ, ᱛᱚ ᱢᱤᱫ ᱜᱷᱟᱹᱲᱤ ᱛᱮ ᱵᱷᱟᱭᱨᱟᱞ ᱮᱱᱟᱭ᱾ ᱢᱤᱫ ᱜᱷᱟᱹᱲᱤ ᱛᱮ ᱩᱱᱤᱭᱟᱜ ᱵᱷᱤᱰᱤᱭᱳ ᱧᱮᱞᱟ, ᱦᱟᱨᱮᱠ ᱤᱭᱩᱴᱩᱵᱽ ᱨᱮᱢ ᱧᱟᱢᱟ᱾ ᱞᱟᱦᱟᱛᱮᱢ ᱧᱮᱞᱮᱫ ᱛᱟᱦᱮᱸ ᱜᱮᱭᱟ? ᱵᱟᱝ᱾ ᱦᱟᱨᱮᱠ ᱤᱭᱩᱴᱩᱵᱟᱨ ᱩᱱᱤ ᱵᱟᱢ ᱧᱟᱢ ᱛᱟᱭᱟ ᱵᱷᱤᱰᱤᱭᱳ᱾ ᱱᱤᱛᱚᱜ ᱡᱚᱵᱮ ᱵᱟᱹᱲᱤᱡ ᱮ ᱠᱟᱹᱢᱤ ᱠᱮᱫᱟ, ᱫᱤᱠᱩ ᱪᱷᱟᱹᱛᱤᱠ ᱥᱚᱸᱜᱮ ᱪᱟᱞᱟᱣ ᱮᱱᱟ ᱥᱮ ᱪᱤᱠᱟᱹᱭᱮᱱᱟᱭ, ᱩᱱᱤᱭᱟᱜ ᱟᱡ ᱵᱟᱲᱟᱭ ᱠᱟᱱᱟ, ᱥᱮ ᱯᱷᱳᱴᱳᱜ ᱠᱟᱱᱟᱭ, ᱥᱮ ᱚᱱᱮ 26 ᱡᱟᱱᱩᱣᱟᱨᱤ ᱨᱮᱱᱟᱜ ᱥᱤᱱ ᱡᱚ ᱛᱟᱦᱮᱸ ᱠᱟᱱ, ᱯᱷᱳᱴᱳ ᱨᱮᱱᱟᱜ ᱥᱤᱱ, ᱪᱟᱞᱟᱜ ᱦᱤᱡᱩᱜ ᱨᱮᱱᱟᱜ ᱥᱤᱱ, ᱚᱱᱟ ᱥᱤᱱ ᱚᱱᱠᱟ ᱵᱷᱟᱭᱨᱟᱞ ᱮᱱᱟ, ᱪᱮᱫ ᱮᱢ ᱢᱮᱱᱟ, ᱡᱮ ᱥᱮᱨᱮᱧ ᱠᱟᱜ ᱡᱟᱹᱱᱩᱢ ᱡᱷᱟᱹᱱᱴᱤ, ᱫᱤᱠᱩ ᱯᱩᱥᱤ ᱫᱚ ᱡᱟᱹᱱᱩᱢ ᱡᱷᱟᱹᱱᱴᱩ, ᱚᱱᱟ ᱥᱮᱨᱮᱧ ᱨᱮ ᱩᱱᱟᱹᱜ ᱵᱟᱭ ᱵᱷᱟᱭᱨᱟᱞ ᱞᱮᱱᱟ, ᱛᱤᱱᱟᱹᱜ ᱱᱤᱭᱟᱹ 26 ᱡᱟᱱᱩᱣᱟᱨᱤ ᱨᱮ ᱵᱷᱟᱭᱨᱟᱞ ᱞᱮᱱᱟ᱾ ᱡᱚ ᱵᱚᱞᱮ ᱱᱟᱥᱮᱭᱟᱜ ᱛᱟᱲᱟᱢ ᱪᱟᱞᱟᱜ ᱟᱨ ᱛᱟᱲᱟᱢ ᱨᱩᱣᱟᱹᱲ ᱡᱚ ᱚᱱᱟ ᱥᱤᱱ ᱛᱟᱦᱮᱸ ᱠᱟᱱ, ᱚᱱᱟᱛᱮ ᱩᱱᱟᱹᱜ ᱵᱷᱟᱭᱨᱟᱞ ᱮᱱᱟ, ᱩᱱᱟᱹᱜ ᱯᱷᱮᱢᱟᱥ ᱮᱱᱟ, ᱯᱮ ᱵᱟᱲᱟᱭ ᱫᱟᱲᱮᱭᱟᱜ ᱠᱟᱱᱟ᱾ ᱢᱚᱡᱽ ᱠᱟᱹᱢᱤ ᱛᱮ ᱩᱱᱟᱹᱜ ᱵᱟᱭ ᱵᱷᱟᱭᱨᱟᱞ ᱞᱮᱱᱟ, ᱛᱤᱱᱟᱹᱜ ᱵᱟᱹᱲᱤᱡ ᱠᱟᱹᱢᱤ ᱛᱮᱭ ᱵᱷᱟᱭᱨᱟᱞ ᱞᱮᱱᱟ, ᱥᱮ ᱵᱟᱝ? ᱟᱫᱚ ᱚᱱᱟ ᱠᱟᱱᱟ᱾ ᱱᱩᱭ ᱧᱮᱞ ᱯᱮ, ᱱᱩᱭ ᱮᱱᱛᱮ ᱢᱚᱧᱡᱩ ᱢᱩᱨᱢᱩ ᱵᱷᱟᱭᱨᱟᱥ, ᱤᱧ ᱫᱚ ᱵᱷᱟᱭᱨᱟᱥ ᱜᱤᱧ ᱢᱮᱛᱟᱜ ᱠᱟᱱᱟ᱾ ᱱᱩᱠᱩ ᱠᱚᱫᱚ ᱡᱮ ᱱᱤᱭᱟᱹ ᱩᱱᱟᱹᱜ ᱢᱚᱡᱽ ᱢᱚᱡᱽ ᱮ ᱥᱮᱨᱮᱧ ᱠᱮᱫᱟ, ᱵᱚᱞᱮ ᱢᱤᱫᱴᱮᱡ ᱥᱮᱨᱮᱧ ᱮ ᱥᱮᱨᱮᱧ ᱠᱟᱜ, ᱪᱮᱫ ᱞᱮᱠᱟ ᱵᱟᱝ, ᱫᱤᱠᱩ ᱯᱩᱥᱤ ᱫᱚ ᱡᱟᱹᱱᱩᱢ ᱡᱷᱟᱹᱱᱴᱤ, ᱵᱟᱝ? ᱚᱱᱠᱟ ᱥᱮ ᱵᱟᱝ ᱮ ᱥᱮᱨᱮᱧ ᱠᱮᱫᱟ, ᱯᱩᱨᱟᱹ ᱵᱟᱹᱧ ᱵᱟᱲᱟᱭᱟ, ᱞᱮᱠᱤᱱ ᱠᱩᱪᱷᱩ ᱠᱩᱪᱷᱩᱧ ᱫᱤᱥᱟᱹ ᱠᱮᱫᱟ᱾ ᱡᱟᱹᱱᱩᱢ ᱡᱷᱟᱹᱱᱴᱤ ᱫᱚ, ᱫᱤᱠᱩ ᱯᱩᱥᱤ ᱫᱚ ᱡᱟᱹᱱᱩᱢ ᱡᱷᱟᱹᱱᱴᱤ, ᱟᱞᱚᱯᱮ ᱵᱩᱞᱟᱹᱣ ᱦᱚᱪᱚ, ᱟᱞᱚᱯᱮ ᱪᱮᱠᱟ ᱦᱚᱪᱚ, ᱪᱮᱫ ᱱᱤᱝᱠᱟ ᱡᱟᱹᱱᱤᱡ ᱛᱟᱦᱮᱸ ᱠᱟᱱ ᱛᱟᱭᱟ, ᱟᱯᱮ ᱵᱟᱰᱟᱭ ᱜᱮᱭᱟ ᱯᱮ, ᱟᱸᱡᱚᱢ ᱠᱟᱜ ᱛᱟᱭ ᱜᱮᱭᱟ ᱥᱮᱨᱮᱧ ᱠᱚ᱾ ᱢᱟ ᱧᱮᱞ ᱢᱮ ᱪᱮᱫ ᱞᱮᱠᱟᱭ ᱥᱮᱨᱮᱧ ᱠᱮᱫᱟ, ᱟᱡ ᱜᱮᱭ ᱥᱮᱨᱮᱧ ᱠᱮᱫᱟ, ᱫᱤᱠᱩ ᱯᱩᱥᱤ ᱫᱚ ᱡᱟᱹᱱᱩᱢ ᱡᱷᱟᱹᱱᱴᱤ, ᱟᱨ ᱫᱤᱠᱩ ᱯᱩᱥᱤ ᱨᱮᱜᱮ ᱛᱟᱭᱱᱚᱢ ᱜᱮ ᱪᱟᱞᱟᱣ ᱮᱱᱟ᱾ ᱟᱨᱮ ᱭᱟᱨ, ᱚᱱᱟᱛᱮ ᱟᱞᱚᱯᱮ ᱨᱚᱲ ᱵᱟᱲᱟᱭᱟ, ᱵᱟᱠᱷᱟᱡ ᱫᱚ ᱟᱯᱮ ᱦᱚᱸᱯᱮ ᱡᱟᱶᱟᱭᱚᱜᱼᱟ᱾ ᱞᱟᱸᱫᱟ ᱵᱟᱰᱟᱭ ᱠᱟᱱᱟ᱾ ᱪᱮᱫ ᱥᱚᱱᱫᱮᱥ ᱮᱢᱟᱣ ᱠᱟᱱ ᱱᱩᱭ ᱥᱚᱢᱟᱡᱽ ᱨᱮᱱ ᱠᱩᱲᱤ? ᱟᱡ ᱜᱮᱭ ᱢᱮᱱ ᱠᱮᱫᱟ, ᱫᱤᱠᱩ ᱯᱩᱥᱤ ᱫᱚ ᱡᱟᱹᱱᱩᱢ ᱡᱷᱟᱹᱱᱴᱤ, ᱟᱨ ᱟᱡ ᱜᱮ ᱪᱟᱞᱟᱣ ᱮᱱᱟ ᱩᱱᱠᱩ ᱯᱤᱪᱷᱟᱹ ᱨᱮ᱾ ᱥᱚᱢᱟᱡᱽ ᱨᱮᱱ ᱠᱤᱪᱷᱩ ᱜᱟᱱ ᱵᱚᱭᱦᱟ ᱦᱮᱱᱟᱜ ᱯᱮᱭᱟ, ᱵᱚᱞᱮ ᱟᱞᱚᱯᱮ ᱨᱚᱲ ᱵᱟᱲᱟᱭᱟ ᱟᱯᱮ ᱫᱚ᱾ ᱵᱟᱠᱷᱟᱱ ᱤᱧ ᱢᱚᱧᱡᱩ ᱢᱩᱨᱢᱩ ᱵᱷᱟᱭᱨᱟᱥ ᱞᱮᱠᱟ ᱯᱮ ᱵᱷᱟᱭᱨᱟᱥ ᱯᱷᱟᱭᱞᱟᱣ ᱵᱟᱲᱟᱭᱟ ᱯᱩᱨᱟᱹ᱾ ᱞᱟᱸᱫᱟ ᱦᱚᱸ ᱵᱟᱹᱱᱩᱜ ᱤᱧ ᱠᱟᱫᱟ᱾ ᱪᱮᱫᱟᱜ ᱱᱩᱠᱩ ᱱᱤᱭᱟᱹ ᱵᱷᱟᱭᱨᱟᱥ ᱵᱟᱝ ᱞᱟᱸᱫᱟ ᱜᱮ ᱵᱟᱰᱟᱭ ᱦᱚᱪᱚᱧ ᱠᱟᱱᱟ ᱵᱚᱞᱮ᱾ ᱪᱮᱫ ᱮ ᱦᱩᱫᱤᱥ ᱠᱮᱫᱟ, ᱪᱮᱫ ᱮ ᱜᱩᱱᱟᱹᱱ ᱠᱮᱫᱟ, ᱪᱮᱫ ᱞᱮᱠᱟᱭ ᱨᱚᱲ ᱠᱮᱫᱟ ᱵᱟᱝ, ᱪᱮᱫ ᱞᱮᱠᱟᱭ ᱥᱮᱨᱮᱧ ᱠᱮᱫᱟ, ᱩᱱᱟᱹᱜ ᱥᱮᱨᱮᱧ ᱨᱮ ᱵᱟᱭ ᱵᱷᱟᱭᱨᱟᱞ ᱞᱮᱱᱟ᱾ ᱵᱟᱹᱧ ᱞᱟᱸᱫᱟᱭᱟ ᱱᱤᱛᱚᱜ ᱫᱚ, ᱟᱹᱰᱤᱧ ᱞᱟᱸᱫᱟ ᱠᱮᱫᱟ᱾ ᱛᱤᱱᱟᱹᱜ ᱪᱮᱫ ᱥᱮᱨᱮᱧ ᱠᱮᱫᱟ, ᱚᱱᱟ ᱩᱱᱟᱹᱜ ᱵᱟᱭ ᱵᱷᱟᱭᱨᱟᱞ ᱞᱮᱱᱟ᱾ ᱛᱤᱱᱟᱹᱜ ᱵᱟᱹᱲᱤᱡ ᱠᱟᱹᱢᱤ ᱠᱮᱫᱟ, ᱡᱚ ᱥᱤᱱ ᱛᱟᱦᱮᱸ ᱠᱟᱱ 26 ᱡᱟᱱᱩᱣᱟᱨᱤ ᱨᱮᱱᱟᱜ, ᱚᱱᱟᱨᱮ ᱩᱱᱟᱹᱜ ᱵᱷᱟᱭᱨᱟᱞ ᱞᱮᱱᱟ, ᱩᱱᱟᱹᱜ ᱵᱷᱟᱭᱨᱟᱞ ᱞᱮᱱᱟ, ᱦᱟᱨᱮᱠ ᱤᱭᱩᱴᱩᱵᱟᱨ ᱛᱚ ᱩᱱᱤ ᱠᱚ ᱯᱷᱳᱞᱳᱭᱮᱫᱮᱭᱟ᱾ ᱚᱠᱚᱭ ᱤᱭᱩᱴᱩᱵᱽ ᱵᱟᱭ ᱪᱟᱞᱟᱣᱮᱫ ᱛᱟᱦᱮᱸ, ᱩᱱᱤ ᱱᱟᱣᱟ ᱱᱟᱜ ᱠᱷᱩᱞᱟᱹᱣ ᱠᱮᱫᱟᱭ ᱤᱭᱩᱴᱩᱵᱽ, ᱟᱨ ᱤᱭᱩᱴᱩᱵᱽ ᱨᱮ ᱩᱱᱤᱭᱟᱜ ᱠᱟᱛᱷᱟᱭ ᱟᱯᱞᱳᱰ ᱵᱟᱲᱟ ᱠᱮᱫᱟ ᱠᱚ ᱟᱭᱢᱟ ᱞᱮᱠᱟᱱ ᱦᱚᱲ᱾ ᱱᱤᱛᱚᱜ ᱟᱢ ᱧᱮᱞ ᱯᱮ, ᱧᱮᱞᱮᱫ ᱠᱟᱱ ᱜᱮᱭᱟ ᱯᱮ ᱪᱮᱫ ᱞᱮᱠᱟᱭ ᱨᱚᱲ ᱠᱮᱫᱟ, ᱵᱚᱞᱮ ᱫᱤᱠᱩ ᱯᱩᱥᱤ ᱨᱮ ᱟᱯᱮ ᱪᱟᱞᱟᱜ ᱯᱮ, ᱫᱤᱠᱩ ᱯᱩᱥᱤ ᱡᱟᱹᱱᱩᱢ ᱡᱷᱟᱹᱴᱤ, ᱟᱨ ᱟᱡ ᱜᱮ ᱫᱤᱠᱩ ᱯᱩᱥᱤ ᱡᱟᱹᱱᱩᱢ ᱡᱷᱟᱹᱴᱤ ᱨᱮᱭ ᱵᱚᱞᱚᱭᱮᱱᱟ᱾ ᱯᱮ ᱵᱟᱲᱟᱭ ᱫᱟᱲᱮᱭᱟᱜ ᱠᱟᱱ ᱜᱮᱭᱟ᱾ ᱟᱨ ᱟᱸᱡᱚᱢ ᱯᱮ, ᱜᱟᱶ ᱥᱚᱢᱟᱡᱽ ᱨᱮᱱ ᱠᱩᱲᱤ ᱫᱚ ᱪᱟᱞᱮᱜᱟ, ᱪᱟᱞᱮᱜᱟ, ᱪᱟᱞᱮ ᱫᱚ ᱵᱟᱝ ᱦᱳᱱᱟ ᱪᱟᱦᱤᱭᱮ, ᱪᱟᱞᱮ ᱫᱚ ᱵᱟᱝ ᱦᱳᱱᱟ ᱪᱟᱦᱤᱭᱮ, ᱞᱮᱠᱤᱱ ᱢᱤᱫᱴᱮᱱ ᱪᱟᱞᱮ ᱪᱟᱞᱟᱜ ᱠᱟᱱ ᱜᱮᱭᱟ ᱠᱚ, ᱪᱟᱞᱮ ᱫᱚ ᱵᱟᱝ ᱦᱳᱱᱟ ᱪᱟᱦᱤᱭᱮ, ᱡᱮ ᱜᱟᱹᱞᱛᱤᱧ ᱨᱚᱲ ᱮᱫᱟ ᱱᱟᱥᱮ, ᱪᱟᱞᱮᱜᱟ, ᱢᱟᱱᱮ ᱜᱟᱹᱞᱛᱤᱧ ᱨᱚᱲ ᱮᱫᱟ᱾ ᱟᱫᱚ ᱥᱚᱢᱟᱡᱽ ᱨᱮᱱ ᱠᱩᱲᱤ, ᱡᱮ ᱟᱛᱳ ᱨᱮᱱ ᱜᱟᱶ ᱫᱮᱦᱟᱛ ᱨᱮᱱ ᱠᱩᱲᱤ ᱛᱷᱚᱲᱟ ᱯᱟᱲᱦᱟᱣ ᱞᱮᱠᱷᱟ ᱠᱚᱢ ᱠᱚ ᱛᱟᱦᱮᱱ ᱠᱟᱱᱟ, ᱴᱷᱤᱠ ᱜᱮᱭᱟ ᱥᱮ ᱵᱟᱝ? ᱟᱨ ᱱᱩᱭ ᱢᱟᱭ ᱯᱟᱲᱦᱟᱣ ᱞᱮᱠᱷᱟ ᱥᱤᱠᱪᱷᱤᱛ ᱠᱩᱲᱤ ᱠᱟᱱᱟᱭ ᱥᱮ ᱵᱟᱝ? ᱱᱩᱭ ᱯᱟᱲᱦᱟᱣ ᱞᱮᱠᱷᱟ ᱥᱤᱠᱪᱷᱤᱛ ᱠᱩᱲᱤ ᱜᱮ ᱪᱮᱫᱟᱜ ᱫᱤᱠᱩ ᱪᱷᱟᱹᱛᱤᱠ ᱨᱮ ᱪᱟᱞᱟᱜ ᱨᱮᱱᱟᱜ ᱩᱫᱽᱫᱮᱥ ᱪᱮᱫ? ᱩᱫᱽᱫᱮᱥ ᱫᱚ ᱱᱤᱭᱟᱹ ᱜᱮ, ᱫᱤᱠᱩ ᱠᱚᱲᱟ ᱫᱚ ᱞᱮᱸᱡᱮᱨ ᱧᱚᱜ ᱠᱚ ᱧᱮᱞᱚᱜ ᱠᱟᱱᱟ, ᱢᱚᱡᱽ ᱜᱮᱠᱚ ᱠᱟᱴᱤᱝ ᱠᱚᱜᱼᱟ, ᱜᱚᱪᱚ ᱠᱚᱠᱚ ᱢᱚᱡᱽ ᱠᱚ ᱠᱟᱴᱤᱝ ᱠᱚᱜᱼᱟ, ᱞᱮᱸᱡᱮᱨ ᱜᱮᱠᱚ ᱧᱮᱞᱚᱜᱼᱟ᱾ ᱟᱨ ᱦᱚᱲ ᱠᱚᱲᱟ ᱫᱚ ᱨᱳᱜᱟ ᱨᱳᱜᱟ ᱠᱚ ᱧᱮᱞᱚᱜᱼᱟ ᱛᱚ, ᱪᱮᱫ ᱞᱮᱠᱟ ᱤᱧ ᱦᱚᱸ ᱧᱮᱞ ᱢᱮ, ᱵᱟᱹᱧ ᱨᱳᱜᱟ ᱨᱳᱜᱟ ᱢᱤᱱᱟᱹᱧᱟ, ᱟᱨ ᱩᱵ ᱠᱚ ᱦᱟᱱᱛᱮ ᱱᱟᱛᱮ ᱢᱮᱱᱟᱜ ᱛᱤᱧᱟᱹ, ᱟᱨ ᱫᱟᱲᱟᱝ ᱪᱟᱸᱫᱤ ᱜᱮᱛᱤᱧᱟ, ᱥᱮ ᱵᱟᱝ? ᱟᱫᱚ ᱱᱤᱝᱠᱟᱱ ᱠᱚ ᱠᱚᱲᱟ ᱫᱚ ᱛᱷᱚᱲᱟᱭ ᱠᱩᱥᱤᱣᱟᱭᱟ ᱩᱱᱤ ᱫᱚ, ᱩᱱᱤ ᱫᱚ ᱞᱮᱸᱡᱮᱨ ᱢᱟᱪᱷᱟ᱾ ᱟᱫᱚ ᱱᱩᱠᱩ ᱞᱮᱠᱟᱱ ᱵᱷᱟᱭᱨᱟᱥ ᱟᱵᱚ ᱥᱚᱢᱟᱡᱽ ᱨᱮᱠᱚ ᱯᱷᱟᱭᱞᱟᱜ ᱠᱟᱱᱟ᱾ ᱡᱚ ᱪᱮᱫ ᱱᱩᱭ ᱥᱟᱸᱫᱮᱥ ᱮ ᱮᱢᱟ ᱠᱚᱣᱟ ᱥᱚᱢᱟᱡᱽ ᱨᱮᱱ ᱠᱩᱲᱤ, ᱱᱤᱝᱠᱟ ᱟᱞᱚᱯᱮ ᱵᱟᱹᱲᱤᱡᱟ ᱥᱮ ᱱᱤᱝᱠᱟ ᱥᱟᱸᱫᱮᱥ ᱮ ᱮᱢᱟ ᱞᱮᱫ ᱠᱚᱣᱟ, ᱟᱫᱚ ᱡᱟᱹᱱᱤᱡ ᱵᱟᱠᱚ ᱥᱩᱫᱷᱟᱹᱨ ᱞᱮᱱᱟ, ᱛᱚ ᱟᱡ ᱜᱮ ᱠᱟᱹᱢᱤ ᱠᱮᱫᱟ ᱱᱤᱭᱟᱹ ᱫᱚ᱾ ᱟᱛᱳ ᱥᱚᱢᱟᱡᱽ ᱨᱮᱱ ᱠᱩᱲᱤ ᱵᱟᱠᱚ ᱥᱩᱫᱷᱟᱹᱨᱚᱜ ᱠᱟᱱᱟ, ᱟᱫᱚ ᱟᱡ ᱜᱮ ᱠᱟᱹᱢᱤ ᱠᱮᱫᱟ᱾ ᱢᱤᱫᱴᱮᱱ ᱥᱟᱸᱫᱮᱥ ᱮ ᱮᱢᱟ ᱠᱚ ᱠᱟᱱᱟ, ᱦᱮᱸ, ᱱᱤᱝᱠᱟᱧ ᱨᱚᱲ ᱞᱮᱫᱟ, ᱱᱤᱛᱚᱜ ᱤᱧ ᱜᱮ ᱱᱤᱝᱠᱟᱧ ᱠᱟᱹᱢᱤ ᱠᱮᱫᱟ᱾ ᱛᱤᱱᱟᱹᱜ ᱟᱵᱚ ᱥᱚᱢᱟᱡᱽ ᱨᱮ ᱱᱤᱛᱚᱜ ᱤᱡᱽᱡᱚᱛ ᱛᱟᱦᱮᱸ ᱠᱟᱱ ᱛᱟᱭᱟ, ᱟᱹᱰᱤ ᱢᱚᱡᱽ ᱮ ᱛᱟᱦᱮᱸ ᱠᱟᱱᱟ, ᱟᱹᱰᱤ ᱤᱡᱽᱡᱚᱛ ᱛᱟᱦᱮᱸ ᱠᱟᱱ ᱛᱟᱭᱟ᱾ ᱩᱱᱤ ᱵᱟᱝ ᱢᱤᱫ ᱢᱤᱱᱤᱴ ᱨᱮ ᱥᱮ ᱢᱤᱫ ᱫᱤᱱ ᱨᱮᱜᱮ ᱩᱲᱟᱹᱣ ᱠᱮᱫᱟ, ᱯᱷᱩᱢ, ᱪᱮᱫ ᱞᱮᱠᱟ ᱵᱚᱢ ᱵᱟᱝ ᱯᱷᱟᱴᱟᱣᱱᱟ, ᱚᱱᱮ ᱚᱱᱠᱟ ᱤᱡᱽᱡᱚᱛ ᱮ ᱩᱲᱟᱹᱣ ᱠᱮᱫᱟ᱾ ᱤᱡᱽᱡᱚᱛ ᱠᱟᱢᱟᱣ ᱨᱮ ᱵᱤᱴᱤ ᱡᱤᱱᱫᱮᱜᱤ ᱜᱩᱡᱽᱨᱚᱜ ᱛᱟᱢᱟ, ᱤᱡᱽᱡᱚᱛ ᱠᱟᱢᱟᱣ ᱨᱮ ᱵᱤᱴᱤ ᱡᱤᱱᱫᱮᱜᱤ ᱜᱩᱡᱽᱨᱚᱜ ᱛᱟᱢᱟ᱾ ᱵᱩᱡᱷᱟᱹᱣ? ᱤᱡᱽᱡᱚᱛ ᱠᱟᱢᱟᱣ ᱨᱮ ᱡᱤᱱᱫᱮᱜᱤ ᱜᱩᱡᱽᱨᱚᱜ ᱛᱟᱢᱟ, ᱟᱨ ᱤᱡᱽᱡᱚᱛ ᱜᱟᱣᱟᱣ ᱨᱮ ᱢᱤᱫ ᱢᱤᱱᱤᱴ ᱦᱚᱸ ᱵᱟᱝ ᱞᱟᱜᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱫᱚ ᱚᱱᱟᱛᱮ ᱡᱤᱛᱱᱟ ᱵᱷᱤ ᱧᱮᱧᱮᱞᱤᱭᱟᱹ ᱠᱩᱲᱤ ᱯᱮ ᱧᱮᱞᱮᱫ ᱠᱚᱣᱟ, ᱜᱚᱜᱚ ᱵᱟᱵᱟ ᱯᱮ ᱧᱮᱞ ᱮᱫᱟ ᱱᱤᱭᱟᱹ ᱵᱷᱤᱰᱤᱭᱳ, ᱛᱚ ᱩᱱᱠᱩ ᱠᱩᱲᱤ ᱠᱚ, ᱩᱱᱠᱩ ᱠᱚᱲᱟ ᱠᱚ ᱥᱟᱢᱡᱷᱟᱣ ᱠᱚᱯᱮ᱾ ᱩᱱᱠᱩ ᱠᱩᱲᱤ ᱠᱚ ᱠᱚᱲᱟ ᱫᱚ ᱥᱚᱢᱟᱡᱽᱫᱟᱨ ᱜᱮᱭᱟ ᱥᱮ ᱠᱚ, ᱦᱮᱸ, ᱥᱚᱢᱟᱡᱽᱫᱟᱨ ᱜᱮᱭᱟ ᱠᱚ᱾ ᱟᱨ ᱠᱷᱩᱫ, ᱟᱨ ᱪᱮᱫᱟᱜ ᱮᱴᱟᱜ ᱠᱩᱲᱤ ᱵᱟᱠᱚ ᱯᱟᱹᱛᱭᱟᱹᱣ ᱠᱚᱣᱟ? ᱛᱚ ᱫᱤᱠᱩ ᱠᱚ ᱪᱷᱟᱹᱛᱤᱠ ᱨᱮᱱ ᱠᱩᱲᱤ ᱩᱱᱟᱹᱜ ᱵᱟᱠᱚ ᱯᱟᱹᱛᱭᱟᱹᱣ ᱫᱟᱲᱮᱭᱟᱠᱚᱣᱟ, ᱥᱮ ᱚᱠᱚᱭ ᱯᱟᱲᱦᱟ ᱞᱤᱠᱷᱟᱹ ᱢᱮᱱᱟᱜ ᱠᱚ, ᱥᱮ ᱚᱠᱚᱭ ᱥᱤᱠᱪᱷᱤᱛ ᱢᱮᱱᱟᱜ ᱠᱚ, ᱥᱮ ᱚᱠᱚᱭ ᱱᱩᱠᱨᱤᱭᱟᱱ ᱠᱩᱲᱤ ᱱᱩᱠᱨᱤ ᱧᱟᱢᱮᱫ ᱠᱟᱱ, ᱚᱱᱠᱟᱱ ᱠᱚ ᱵᱟᱠᱚ ᱯᱟᱹᱛᱭᱟᱹᱣ ᱫᱟᱲᱮᱭᱟᱠᱚᱣᱟ᱾ ᱯᱟᱹᱛᱭᱟᱹᱣ ᱠᱚ ᱠᱷᱟᱡ ᱫᱚᱠᱚ᱾ ᱟᱨ ᱤᱱᱟᱹᱜ ᱦᱤᱢᱢᱚᱛ ᱜᱮ ᱵᱟᱹᱱᱩᱜ ᱠᱚᱣᱟ ᱟᱵᱚ ᱥᱚᱢᱟᱡᱽ ᱨᱮᱱ ᱠᱚᱲᱟ ᱡᱩᱣᱟᱹ ᱮᱴᱟᱜ ᱪᱷᱟᱹᱛᱤᱠ ᱠᱚ ᱯᱟᱹᱛᱭᱟᱹᱣ ᱫᱟᱲᱮᱭᱟᱠᱚ, ᱩᱱᱟᱹᱜ ᱦᱤᱢᱢᱚᱛ ᱜᱮ ᱵᱟᱹᱱᱩᱜ ᱛᱟᱠᱚᱣᱟ᱾ ᱟᱨ ᱧᱮᱞ ᱢᱮ ᱱᱩᱠᱩ, ᱩᱱᱠᱩ ᱫᱤᱠᱩ ᱪᱮᱫ ᱠᱚ ᱜᱩᱱᱟᱹᱱᱚᱜ ᱠᱟᱱᱟ, "अरे यार, लड़की भी पटाया क्या, वो भी आदिवासी समाज में, वो भी नंबर 1 लड़की पटाया है।" कैसा लड़की को? सिंगर को पटाया है। गांव घर को छोड़ो ना, सिंगर को पटा दिया। ᱛᱤᱱᱟᱹᱜ ᱜᱚᱨᱚᱵᱽ ᱛᱮᱠᱚ ᱢᱮᱱᱫᱟ ᱩᱱᱠᱩ ᱫᱤᱠᱩ ᱡᱟᱹᱱᱤᱡ, ᱥᱮ ᱵᱟᱝ? ᱟᱨᱦᱚᱸ ᱢᱤᱫᱴᱮᱱ ᱢᱮᱥᱮᱡᱽ, ᱡᱤᱛᱱᱟ ᱵᱷᱤ ᱥᱚᱢᱟᱡᱽ ᱨᱮᱱ ᱠᱩᱲᱤ ᱠᱚ ᱦᱮᱱᱟᱜ ᱯᱮᱭᱟ, ᱱᱤᱭᱟᱹ ᱟᱯᱮ ᱱᱟᱥᱮᱭᱟᱜ ᱱᱤᱭᱟᱹ ᱫᱤᱢᱟᱜᱽ ᱠᱷᱩᱞᱟᱹᱭ ᱛᱟᱯᱮ ᱟᱨ ᱱᱤᱭᱟᱹ ᱵᱷᱤᱰᱤᱭᱳ ᱥᱮᱭᱟᱨ ᱯᱮ᱾ ᱱᱤᱭᱟᱹ ᱵᱷᱤᱰᱤᱭᱳ ᱥᱮᱭᱟᱨ ᱯᱮ, ᱩᱱᱠᱩ ᱠᱩᱲᱤ ᱴᱷᱮᱱ ᱱᱤᱭᱟᱹ ᱵᱷᱤᱰᱤᱭᱳ ᱵᱷᱮᱡᱟᱣ ᱯᱮ, ᱟᱨ ᱠᱚ ᱵᱩᱡᱷᱟᱹᱣ ᱫᱟᱲᱮᱭᱟᱜᱼᱟ ᱵᱚᱞᱮ ᱥᱟᱹᱦᱤ ᱟᱨ ᱜᱟᱞᱟᱛ ᱪᱮᱫ ᱠᱟᱱᱟ᱾ ᱥᱟᱹᱦᱤ ᱜᱟᱞᱟᱛ ᱱᱤᱭᱟᱹ ᱫᱩᱞᱟᱹᱲ ᱫᱚ ᱵᱟᱠᱚ ᱧᱮᱞ ᱴᱷᱤᱠᱟ᱾ ᱛᱚ ᱭᱟᱨ, ᱟᱨ ᱢᱤᱫᱴᱮᱡ ᱠᱟᱛᱷᱟᱧ ᱨᱚᱲ ᱠᱮᱫᱟ, ᱟᱨ ᱢᱤᱫᱴᱮᱡ ᱠᱟᱛᱷᱟ ᱯᱚᱭᱮᱱᱴ ᱦᱩᱭᱱᱟ, ᱫᱩᱞᱟᱹᱲ ᱨᱮ ᱥᱟᱹᱦᱤ ᱜᱟᱞᱟᱛ ᱫᱚ ᱵᱟᱝ ᱧᱮᱞ ᱴᱷᱤᱠᱚᱜᱼᱟ᱾ ᱟᱨ ᱪᱮᱫ ᱠᱟᱱᱟ ᱜᱟᱞᱟᱛ, ᱪᱮᱫ ᱠᱟᱱᱟ ᱥᱟᱹᱦᱤ, ᱵᱟᱝ ᱧᱮᱞ ᱴᱷᱤᱠᱚᱜᱼᱟ᱾ ᱪᱮᱫᱟᱜ ᱚᱱᱟ ᱫᱩᱞᱟᱹᱲ ᱨᱟᱥᱟ ᱡᱚ ᱠᱟᱱᱟ ᱵᱟᱝ, ᱱᱟᱥᱮ ᱪᱮᱯᱮᱡ ᱞᱮᱠᱷᱟᱡ ᱵᱟᱝ, ᱱᱟᱥᱮᱭᱟᱜ ᱪᱮᱯᱮᱡ ᱞᱮᱠᱷᱟᱡ ᱜᱚᱴᱟ ᱢᱚᱪᱟ ᱵᱷᱤᱡᱟᱹᱣ ᱪᱟᱵᱟᱜ, ᱜᱚᱴᱟ ᱦᱚᱲᱢᱚ ᱵᱷᱤᱡᱟᱹᱣ ᱪᱟᱵᱟᱜᱼᱟ᱾ ᱟᱫᱚ ᱚᱱᱟ ᱫᱚ ᱫᱤᱢᱟᱜᱽ ᱫᱚ ᱵᱟᱭ ᱠᱟᱢᱟ᱾ ᱟᱫᱚ ᱟᱜᱟᱨ ᱫᱤᱢᱟᱜᱽ ᱦᱮᱱᱟᱜ ᱛᱟᱯᱮ ᱠᱷᱟᱡ ᱫᱚ ᱠᱟᱢ ᱯᱮ, ᱟᱨ ᱫᱤᱢᱟᱜᱽ ᱤᱭᱩᱡᱽ ᱯᱮ᱾ ᱯᱟᱦᱞᱤ ᱵᱟᱛ ᱢᱟ ᱟᱵᱚ ᱢᱟ 1% ᱫᱤᱢᱟᱜᱽ ᱵᱚᱱ ᱤᱭᱩᱡᱽ ᱮᱫᱟ, 1%᱾ ᱯᱟᱦᱞᱤ ᱢᱟ ᱫᱤᱢᱟᱜᱽ ᱨᱮᱱᱟᱜ ᱟᱵᱚ ᱠᱚᱱᱥᱮᱯᱴ ᱵᱟᱵᱚᱱ ᱵᱩᱡᱷᱟᱹᱣ ᱫᱟᱲᱮᱭᱟᱜᱼᱟ᱾ ᱱᱤᱭᱟᱹ ᱨᱮᱱᱟᱜ ᱫᱤᱢᱟᱜᱽ ᱨᱮᱱᱟᱜ ᱠᱚᱱᱥᱮᱯᱴ ᱵᱟᱵᱚᱱ ᱵᱩᱡᱷᱟᱹᱣ ᱫᱟᱲᱮᱭᱟᱜᱼᱟ, ᱥᱮ ᱟᱵᱚᱣᱟᱜ ᱪᱮᱫᱟᱜ ᱵᱚᱱ ᱠᱟᱹᱢᱤᱭᱮᱫᱟ ᱱᱤᱭᱟᱹ, ᱥᱮ ᱟᱵᱚᱣᱟᱜ ᱱᱤᱭᱟᱹ ᱵᱟᱹᱲᱤᱡ ᱠᱟᱹᱢᱤ ᱛᱮ ᱟᱵᱚᱣᱟᱜ ᱥᱚᱢᱟᱡᱽ ᱨᱮ ᱪᱮᱫ ᱮᱯᱷᱮᱠᱴ ᱯᱟᱲᱟᱜ ᱠᱟᱱᱟ, ᱱᱤᱭᱟᱹ ᱵᱟᱠᱚ ᱜᱩᱱᱟᱹᱱᱚᱜᱼᱟ᱾ ᱵᱟᱥ, ᱪᱮᱫ ᱵᱟᱠᱚ ᱜᱩᱱᱟᱹᱱᱚᱜᱼᱟ, ᱱᱤᱭᱟᱹ ᱠᱚ ᱜᱩᱱᱟᱹᱱᱚᱜᱼᱟ ᱵᱚᱞᱮ, ᱦᱮᱸ, ᱟᱨᱮ ᱢᱟᱡᱟ ᱟ ᱨᱟᱦᱟ ᱦᱟᱭ, ᱭᱟ, ᱢᱟᱡᱟ ᱟ ᱨᱟᱦᱟ, ᱢᱟᱡᱟ ᱢᱟᱡᱟ ᱛᱮ ᱛᱮᱨᱟ ᱥᱟᱡᱟ ᱦᱳ ᱜᱮᱭᱟ, ᱥᱚᱢᱟᱡᱽ ᱠᱚ ᱵᱚᱫᱱᱟᱢ ᱦᱳ ᱜᱮᱭᱟ᱾ ᱱᱤᱭᱟᱹ ᱵᱟᱯᱮ ᱧᱮᱞ ᱮᱫᱟ? ᱥᱚᱢᱟᱡᱽ ᱨᱮᱱ ᱠᱩᱲᱤ ᱪᱟᱞᱮᱜᱟ, ᱢᱤᱫᱴᱮᱱ ᱵᱟᱹᱲᱤᱡ ᱠᱮᱫᱟ ᱪᱟᱞᱮᱜᱟ, ᱥᱚᱢᱟᱡᱽ ᱛᱟᱞᱟ ᱨᱮ ᱠᱳᱭ ᱜᱟᱸᱣ ᱜᱷᱟᱨ ᱨᱮ ᱪᱟᱞᱮᱜᱟ, ᱞᱮᱠᱤᱱ ᱱᱩᱭ ᱡᱮ ᱵᱟᱹᱲᱤᱡ ᱠᱮᱫ, ᱚᱱᱟ ᱦᱚᱸ ᱥᱤᱝᱜᱟᱨ, ᱱᱟᱢᱵᱟᱨ 1 ᱥᱤᱝᱜᱟᱨ, ᱥᱟᱢᱟᱡᱤᱠ ᱥᱤᱝᱜᱟᱨ ᱠᱚ ᱢᱮᱛᱟᱭᱟ ᱟᱵᱚ ᱥᱚᱢᱟᱡᱽ ᱛᱮ, ᱚᱱᱟ ᱠᱩᱲᱤ ᱡᱚᱱᱚᱢ᱾ ᱟᱹᱰᱤ ᱭᱟᱨ, ᱟᱹᱰᱤ ᱡᱩᱫᱟᱹᱧ ᱟᱹᱭᱠᱟᱹᱣ ᱫᱟ ᱱᱤᱭᱟᱹ ᱚᱱᱠᱟ ᱠᱟᱛᱷᱟ ᱟᱸᱡᱚᱢ ᱛᱮ᱾ ᱱᱩᱠᱩ ᱠᱚᱣᱟᱜ ᱪᱮᱫ ᱢᱮᱱᱟᱜᱼᱟ? ᱟᱨᱮ ᱭᱟᱨ, ᱪᱮᱫᱟᱜ ᱩᱱᱠᱩ ᱩᱱᱤ ᱫᱤᱢᱟᱜᱽ ᱤᱧ ᱠᱷᱚᱨᱪᱟᱭᱮᱫᱟ? ᱟᱯᱮ ᱯᱮ ᱵᱟᱲᱟᱭ ᱜᱮᱭᱟ, ᱯᱨᱚᱛᱮᱠ 2 ᱥᱟᱞ ᱨᱮ ᱟᱭᱥᱟ ᱟᱵᱚ ᱥᱚᱢᱟᱡᱽ ᱛᱟᱞᱟᱨᱮ ᱞᱟᱹᱴᱩ ᱢᱚᱡᱽ ᱢᱚᱡᱽ ᱠᱩᱲᱤ ᱠᱚ ᱫᱤᱠᱩ ᱪᱷᱟᱹᱛᱤᱠ ᱥᱚᱸᱜᱮ ᱛᱮᱠᱚ ᱡᱟᱶᱟᱭ ᱪᱟᱞᱟᱜ ᱠᱟᱱᱟ ᱥᱮ ᱪᱮᱫ ᱚᱱᱠᱟ ᱯᱟᱹᱴᱭᱟᱹ ᱦᱚᱪᱚᱜ ᱠᱟᱱᱟ ᱠᱚ᱾ ᱯᱨᱚᱛᱮᱠ 2 ᱥᱟᱞ ᱭᱟ 3 ᱥᱟᱞ ᱨᱮ ᱱᱤᱝᱠᱟ ᱜᱷᱚᱴᱱᱟᱢ ᱧᱮᱞᱟ᱾ ᱪᱟᱞᱟᱣᱮᱱ 1 ᱥᱟᱞ, 3 ᱥᱟᱞ ᱜᱟᱱ ᱦᱩᱭᱱᱟ, ᱢᱤᱫᱴᱮᱱ ᱪᱤᱞᱤ ᱠᱩᱲᱤ ᱛᱟᱦᱮᱸ ᱠᱟᱱᱟ, ᱥᱮ ᱱᱩᱠᱨᱤ ᱧᱟᱢ ᱞᱮᱫᱟ, ᱩᱱᱤ ᱫᱤᱠᱩ ᱪᱷᱟᱹᱛᱤᱠ ᱠᱚᱲᱟ ᱥᱚᱸᱜᱮ ᱛᱮᱭ ᱡᱟᱶᱟᱭ ᱪᱟᱞᱟᱣᱱᱟ, ᱥᱮ ᱵᱟᱝ? ᱚᱱᱮ ᱚᱱᱠᱟ ᱟᱭᱢᱟ ᱞᱮᱠᱟ 2 ᱥᱟᱞ, 1.5 ᱥᱟᱞ ᱯᱤᱪᱷᱮ ᱠᱩᱪ ᱱᱟ ᱠᱩᱪ ᱜᱷᱚᱴᱱᱟ ᱦᱩᱭᱩᱜ ᱠᱟᱱᱟ᱾ ᱟᱨ ᱥᱮ ᱯᱨᱚᱛᱮᱠ ᱫᱤᱱ ᱠᱩᱲᱤ ᱟᱨ ᱠᱚ ᱜᱟᱶ ᱫᱮᱦᱟᱛ ᱨᱮᱢᱟ ᱦᱩᱭᱩᱜ ᱠᱟᱱᱟ, ᱯᱨᱚᱛᱮᱠ ᱫᱤᱱ ᱦᱩᱭᱩᱜ ᱠᱟᱱᱟ ᱜᱟᱶ ᱫᱮᱦᱟᱛ ᱨᱮ ᱠᱩᱲᱤ ᱥᱚᱸᱜᱮ ᱛᱮ, ᱟᱵᱚ ᱥᱚᱢᱟᱡᱽ ᱨᱮᱱ ᱠᱩᱲᱤ ᱥᱚᱸᱜᱮ ᱛᱮ᱾ ᱱᱤᱭᱟᱹ ᱵᱟᱨᱮᱛᱮ ᱚᱠᱚᱭ ᱦᱚᱸ ᱵᱟᱠᱚ ᱨᱚᱲᱟ, ᱵᱟᱝ ᱫᱚᱠᱚ ᱵᱩᱡᱷᱟᱹᱣᱟ, ᱵᱟᱝ ᱫᱚᱠᱚ ᱥᱩᱡᱷᱟᱹᱣᱟ᱾ ᱠᱷᱟᱹᱞᱤ ᱵᱟᱥ ᱢᱟᱡᱟ ᱠᱟᱨᱚ, ᱢᱟᱡᱟ ᱠᱟᱨᱚ, ᱢᱟᱥᱛᱤ ᱠᱟᱨᱚ, ᱠᱷᱟᱣ ᱠᱟᱨᱚ, ᱠᱟᱨᱮ ᱠᱟᱨᱚ, ᱪᱮᱫ ᱭᱟ, ᱫᱤᱢᱟᱜᱽ ᱠᱷᱟᱨᱟᱯ ᱦᱳᱛᱟ ᱦᱟᱭ, ᱞᱮᱠᱤᱱ ᱠᱷᱟᱨᱟᱯ ᱠᱟᱨᱠᱮ ᱠᱭᱟ ᱠᱟᱨᱱᱟ ᱦᱟᱭ? ᱟᱞᱮ ᱫᱚ ᱨᱚᱲ ᱵᱟᱰᱟᱭᱟ, ᱟᱯᱮ ᱵᱩᱡᱷᱟᱹᱣ, ᱟᱯᱮ ᱩᱯᱚᱨ ᱰᱤᱯᱮᱱᱰ ᱠᱟᱱᱟ, ᱴᱷᱤᱠ ᱜᱮᱭᱟ? ᱟᱞᱮᱭᱟᱜ ᱥᱟᱢᱟᱡᱤᱠ ᱤᱭᱩᱴᱩᱵᱟᱨ ᱥᱮ ᱥᱟᱢᱟᱡᱤᱠ ᱱᱤᱭᱩᱡᱽ ᱨᱤᱯᱳᱨᱴᱟᱨ ᱟᱞᱮ ᱨᱚᱲ ᱞᱮ ᱵᱟᱰᱟᱭᱟ, ᱥᱚᱢᱟᱡᱽ ᱢᱤᱫᱴᱮᱱ ᱥᱚᱱᱫᱮᱥ ᱞᱮ ᱮᱢᱟᱣ ᱞᱮ ᱵᱟᱰᱟᱭᱟ, ᱞᱮᱠᱤᱱ ᱵᱟᱠᱤ ᱵᱟᱛ ᱫᱚ ᱟᱯᱮ ᱯᱮ ᱵᱟᱰᱟᱭᱟ᱾ ᱟᱯᱮ ᱥᱟᱹᱦᱤ ᱟᱨ ᱜᱟᱞᱟᱛ ᱪᱮᱫ ᱠᱟᱱᱟ ᱚᱱᱟ ᱪᱩᱱᱟᱹᱣ ᱯᱮ᱾ ᱤᱧ ᱛᱚ ᱤᱧ ᱵᱷᱤᱰᱤᱭᱳᱧ ᱵᱮᱱᱟᱣ ᱠᱮᱫᱟ, ᱟᱢ ᱵᱩᱡᱷᱟᱹᱣ ᱵᱟᱢ ᱵᱩᱡᱷᱟᱹᱣ ᱟᱢᱟᱜ ᱩᱯᱚᱨᱮ ᱰᱤᱯᱮᱱᱰ ᱠᱟᱱᱟ, ᱥᱮ ᱵᱟᱝ? ᱵᱟᱠᱷᱟᱡ ᱟᱞᱮ ᱫᱚ ᱯᱷᱟᱞᱛᱩ ᱫᱚ ᱵᱟᱞᱮ ᱨᱚᱲᱟ ᱭᱟᱨ, ᱥᱚᱢᱟᱡᱽ ᱞᱟᱹᱜᱤᱫ ᱛᱮ ᱠᱩᱪ ᱵᱤᱠᱟᱥ ᱞᱟᱹᱜᱤᱫ ᱞᱮ ᱨᱚᱲᱟ᱾ ᱵᱩᱡᱷᱟᱹᱣᱮᱫ ᱠᱟᱱ ᱜᱮᱭᱟ ᱯᱮ? ᱟᱜᱟᱨ ᱫᱤᱢᱟᱜᱽ ᱱᱟᱥᱮᱭᱟᱜ ᱦᱚᱸ ᱦᱟᱛᱟᱝ ᱢᱮᱱᱟᱜ ᱛᱟᱵᱚᱱ ᱠᱷᱟᱡ, ᱜᱩᱨᱤᱡ ᱵᱟᱝ ᱪᱷᱳᱲ ᱠᱟᱛᱮ ᱱᱟᱥᱮ ᱦᱟᱛᱟᱝ ᱢᱮᱱᱟᱜ ᱛᱟᱵᱚᱱ ᱠᱷᱟᱡ ᱫᱚ ᱯᱨᱚᱭᱳᱜᱽ ᱟᱵᱚᱱ ᱫᱤᱢᱟᱜᱽ, ᱴᱷᱤᱠ ᱜᱮᱭᱟ? ᱟᱨ ᱩᱱᱟᱹᱜ ᱤᱧᱟᱹᱜ ᱠᱟᱛᱷᱟ ᱢᱚᱡᱽ ᱯᱮ ᱟᱹᱭᱠᱟᱹᱣ ᱠᱷᱟᱡ ᱫᱚ ᱥᱮᱭᱟᱨ ᱯᱮ, ᱱᱤᱭᱟᱹ ᱢᱳᱵᱟᱭᱤᱞ ᱥᱟᱵ ᱯᱮ ᱟᱨ ᱱᱤᱝᱠᱟ ᱥᱮᱭᱟᱨ ᱯᱮ᱾ ᱪᱮᱫᱟᱜ ᱱᱤᱭᱟᱹ ᱠᱟᱛᱷᱟ ᱛᱮ ᱟᱵᱚ ᱥᱚᱢᱟᱡᱽ ᱨᱮ ᱱᱤᱭᱟᱹ ᱠᱟᱛᱷᱟ ᱛᱮ ᱠᱩᱪ ᱠᱚ ᱪᱮᱫ ᱫᱟᱲᱮᱭᱟᱜᱼᱟ, ᱠᱩᱪ ᱠᱩᱲᱤ ᱠᱚ ᱪᱮᱫ ᱫᱟᱲᱮᱭᱟᱜᱼᱟ᱾ ᱟᱨ ᱯᱟᱲᱦᱟᱣ ᱞᱤᱠᱷᱟᱹ ᱠᱩᱲᱤ ᱢᱟ ᱤᱠᱟᱹ ᱠᱟᱠᱚ ᱢᱮ ᱭᱟᱨ᱾ ᱩᱱᱠᱩ ᱢᱟ ᱫᱮᱢᱟᱜᱽ ᱦᱟᱛᱟᱝ ᱫᱚ ᱵᱟᱹᱱᱩᱜ ᱛᱟᱠᱚᱣᱟ, ᱩᱱᱠᱩ ᱫᱚ ᱜᱩᱨᱤᱡ ᱦᱮᱱᱟᱜ ᱛᱟᱠᱚᱣᱟ, ᱜᱩᱨᱤᱡ, ᱜᱩᱨᱤᱡ᱾ ᱢᱟ ᱛᱚᱵᱮ, ᱩᱱᱟᱹᱜ ᱜᱤᱧ ᱜᱟᱞᱢᱟᱨᱟᱣᱟ᱾ ᱱᱤᱭᱟᱹ ᱥᱟᱢᱟᱡᱤᱠ ᱢᱤᱫᱴᱮᱱ ᱱᱤᱭᱩᱡᱽ ᱨᱤᱯᱳᱨᱴ ᱠᱷᱚᱵᱚᱨ ᱞᱮᱠᱟᱱᱟᱜ ᱠᱟᱱᱟ, ᱤᱭᱟᱹ ᱱᱤᱭᱩᱡᱽ ᱠᱟᱱᱟ, ᱞᱮᱠᱤᱱ ᱥᱛᱷᱤᱛᱤ ᱦᱤᱥᱟᱹᱵ ᱛᱮ ᱱᱤᱭᱟᱹ ᱠᱚ ᱨᱚᱲ ᱦᱩᱭᱩᱜ ᱠᱟᱱᱟ᱾ ᱵᱟᱠᱷᱟᱡ ᱫᱚ ᱪᱮᱫ ᱢᱮᱱᱟ, ᱟᱹᱰᱤ ᱫᱩᱠ ᱟᱹᱭᱠᱟᱹᱜ ᱠᱟᱱᱟ, ᱟᱵᱚ ᱥᱚᱢᱟᱡᱽ ᱨᱮ ᱱᱤᱝᱠᱟ ᱥᱛᱷᱤᱛᱤ ᱦᱤᱡᱩᱜ ᱠᱟᱱᱟ, ᱵᱟᱝ ᱠᱩᱲᱤ ᱠᱚ ᱡᱚᱞᱦᱟ ᱠᱚᱨᱮ ᱠᱚ ᱡᱟᱶᱟᱭᱚᱜ ᱠᱟᱱᱟ, ᱢᱩᱥᱞᱟᱹ ᱠᱚᱨᱮ ᱠᱚ ᱡᱟᱶᱟᱭᱚᱜ ᱠᱟᱱᱟ, ᱵᱟᱹᱫᱷᱤᱭᱟᱹ ᱠᱚᱨᱮ ᱠᱚ ᱡᱟᱶᱟᱭᱚᱜ ᱠᱟᱱᱟ, ᱫᱤᱠᱩ ᱠᱚᱨᱮ ᱠᱚ ᱡᱟᱶᱟᱭᱚᱜ ᱠᱟᱱᱟ, ᱟᱵᱚᱣᱟᱜ ᱥᱚᱢᱟᱡᱽ ᱜᱮ ᱵᱟᱫᱱᱟᱢᱚᱜ ᱠᱟᱱᱟ᱾ 5 ᱢᱤᱱᱤᱴ ᱨᱮᱱᱟᱜ ᱢᱟᱡᱟ ᱭᱟ 10 ᱢᱤᱱᱤᱴ ᱨᱮᱱᱟᱜ ᱥᱟᱡᱟ, ᱵᱟᱝ, 5 ᱢᱤᱱᱤᱴ ᱨᱮᱱᱟᱜ ᱢᱟᱡᱟ, 10 ᱢᱤᱱᱤᱴ ᱨᱮᱱᱟᱜ ᱢᱟᱡᱟ, ᱡᱤᱱᱫᱮᱜᱤ ᱦᱟᱹᱵᱤᱡ ᱥᱟᱡᱟ᱾ ᱱᱤᱛᱚᱜ ᱩᱱᱤ ᱡᱟᱶᱟᱭᱱᱟᱭ ᱥᱮ ᱪᱤᱠᱟᱹᱭᱱᱟᱭ ᱮᱱᱛᱮ ᱠᱳᱭ ᱵᱟᱭ ᱵᱟᱲᱟᱭ, ᱡᱟᱶᱟᱭᱚᱜ ᱜᱮᱭᱟᱭ ᱱᱤᱛᱚᱜ ᱢᱟ, ᱛᱤᱱᱟᱹᱜ ᱡᱤᱛᱱᱟ ᱵᱷᱤ ᱦᱟᱞᱟ ᱦᱩᱭ ᱠᱟᱱᱟ ᱛᱚ ᱡᱟᱶᱟᱭᱚᱜ ᱜᱮᱭᱟᱭ᱾ 2 ᱥᱟᱞ ᱵᱟᱫ ᱱᱩᱭ ᱫᱚ ᱢᱚᱧᱡᱩ ᱢᱩᱨᱢᱩ ᱡᱚ ᱵᱷᱟᱭᱨᱟᱥ, 2 ᱥᱟᱞ ᱵᱟᱫ ᱪᱮᱫ ᱪᱤᱠᱟᱹᱜᱼᱟ? ᱩᱱᱤᱭᱟᱜ ᱜᱤᱫᱽᱨᱟᱹ ᱠᱚ ᱦᱩᱭᱩᱜᱼᱟ, ᱜᱤᱫᱽᱨᱟᱹ ᱠᱚ ᱦᱩᱭᱩᱜᱼᱟ, ᱛᱟᱭᱱᱚᱢ ᱛᱮ ᱡᱟᱹᱱᱩᱢ ᱡᱷᱟᱹᱱᱴᱤ ᱨᱮᱜᱮ ᱢᱮᱱ ᱠᱮᱫᱟ, "ᱦᱟᱭ ᱨᱮ ᱪᱟᱸᱫᱚ, ᱡᱟᱹᱱᱩᱢ ᱡᱷᱟᱹᱱᱴᱤ ᱟᱠᱟ ᱵᱟᱲᱟᱭᱮᱱᱟ", ᱛᱟᱭᱱᱚᱢ ᱛᱮ ᱟᱠᱟᱜ ᱟᱭ ᱩᱱᱤ ᱜᱮ ᱦᱟᱸᱜ, ᱛᱟᱭᱱᱚᱢ ᱛᱮ ᱫᱤᱥᱟᱹᱭᱟ ᱦᱟᱸᱜ ᱟᱵᱚᱣᱟᱜ ᱤᱭᱟᱹ ᱥᱚᱢᱟᱡᱽ ᱦᱟᱸᱜ, ᱠᱮᱭᱥᱟ ᱦᱟᱭ, ᱠᱮᱭᱥᱟ ᱦᱟᱭ ᱱᱟᱦᱤ ᱦᱟᱭ᱾ ᱟᱨ ᱱᱤᱛᱚᱜ ᱟᱵᱚ ᱟᱹᱛᱩ ᱥᱚᱢᱟᱡᱽ ᱠᱷᱚᱱ, ᱟᱵᱚ ᱥᱟᱱᱛᱟᱲ ᱥᱚᱢᱟᱡᱽ ᱠᱷᱚᱱ ᱱᱩᱭᱟᱜ ᱨᱤᱥᱛᱟ ᱢᱟ ᱪᱟᱵᱟᱭᱮᱱ ᱛᱟᱭᱟ᱾ ᱵᱟᱝ ᱫᱚ ᱱᱤᱛᱚᱜ ᱚᱠᱚᱭ ᱦᱚᱸ ᱥᱮᱨᱮᱧ ᱠᱚ ᱟᱸᱡᱚᱢ ᱛᱟᱭᱟ, ᱵᱟᱠᱚ ᱟᱸᱡᱚᱢ ᱛᱟᱭᱟ, ᱠᱳᱭ ᱜᱮᱨᱮᱱᱴᱤ ᱵᱟᱹᱱᱩᱜᱼᱟ᱾ ᱟᱸᱡᱚᱢ ᱛᱟᱭ ᱜᱮᱭᱟ ᱠᱚ ᱦᱟᱸᱜ, ᱟᱨ ᱯᱟᱹᱦᱞᱤ ᱵᱟᱨ ᱢᱟ ᱥᱴᱩᱰᱤᱭᱳ ᱨᱮᱠᱚ ᱥᱮᱨᱮᱧ ᱦᱚᱪᱚᱣᱟᱭ, ᱡᱚ ᱩᱱᱤᱭᱟᱜ ᱠᱟᱨᱛᱩᱛ ᱦᱮᱱᱟᱜ ᱛᱟᱭᱟ, ᱵᱟᱝ ᱥᱴᱩᱰᱤᱭᱳ ᱨᱮᱠᱚ ᱥᱮᱨᱮᱧ ᱦᱚᱪᱚᱣᱟᱭ᱾ ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱠᱷᱟᱡ ᱫᱚ ᱤᱭᱩᱴᱩᱵᱽ ᱨᱮᱯᱮ ᱧᱮᱞᱮᱫ ᱠᱟᱱ ᱠᱷᱟᱡ ᱛᱚ ᱤᱭᱩᱴᱩᱵᱽ ᱥᱟᱵᱥᱠᱨᱟᱭᱤᱵ ᱠᱟᱛᱮ ᱪᱟᱞᱟᱜ ᱯᱮ, ᱟᱨ ᱠᱚ ᱢᱚᱡᱽ ᱢᱚᱡᱽ ᱱᱳᱴᱤᱯᱷᱤᱠᱮᱥᱚᱱ ᱟᱯᱮ ᱴᱷᱮᱡ ᱦᱤᱡᱩᱜ᱾ ᱟᱨ ᱯᱷᱮᱥᱵᱩᱠ ᱨᱮᱯᱮ ᱧᱮᱞᱮᱫ ᱠᱷᱟᱡ ᱫᱚ ᱯᱷᱮᱥᱵᱩᱠ ᱯᱮᱡᱽ ᱫᱚ ᱯᱷᱚᱞᱳ ᱠᱟᱜ ᱯᱮ ᱟᱨ ᱥᱮᱭᱟᱨ ᱯᱮ ᱟᱨ ᱠᱚᱢᱮᱱᱴ ᱯᱮ, ᱥᱟᱹᱦᱤ ᱪᱮᱫ ᱞᱮᱠᱟ ᱯᱮ ᱟᱹᱭᱠᱟᱹᱣ ᱠᱮᱫᱟ, ᱪᱮᱫ ᱵᱟᱯᱮ ᱟᱹᱭᱠᱟᱹᱣ ᱠᱮᱫᱟ, ᱚᱱᱟ ᱟᱯᱮᱭᱟᱜ ᱚᱱᱩᱥᱟᱨ ᱛᱮ ᱠᱚᱢᱮᱱᱴ ᱯᱮ, ᱥᱟᱹᱦᱤ ᱜᱟᱞᱟᱛ ᱨᱟᱭ ᱮᱢᱚᱜ ᱛᱟᱵᱚᱱ ᱯᱮ᱾ ᱢᱟ ᱛᱚᱵᱮ ᱮᱴᱟᱜ ᱵᱷᱤᱰᱤᱭᱳ ᱨᱮᱵᱚᱱ ᱧᱟᱯᱟᱢᱚᱜᱼᱟ᱾ ᱥᱟᱱᱟᱢ ᱠᱚ ᱥᱟᱹᱜᱩᱱ ᱡᱚᱦᱟᱨ᱾